ᱮ ᱛᱮᱧᱟᱝ, ᱪᱮᱫ ᱚᱱᱠᱟ ᱫᱚᱢ ᱞᱟᱸᱫᱟᱭᱟ ᱞᱟᱹᱭ ᱢᱮᱥᱮ? ᱤᱧ ᱦᱚᱸᱢ ᱞᱟᱸᱫᱟ ᱦᱚᱪᱚᱧ ᱠᱟᱱᱟ ᱟᱢ ᱧᱮᱞ ᱛᱮᱜᱮ᱾ ᱪᱮᱫ ᱤᱧ ᱞᱟᱸᱫᱟᱭᱮᱜᱼᱟ ᱵᱟᱢ ᱴᱷᱤᱠᱟᱹᱭᱮᱜᱼᱟ? ᱚᱱᱮ ᱡᱮ ᱟᱢ ᱡᱟᱦᱟᱸ ᱠᱟᱛᱷᱟ ᱢᱤᱫᱴᱟᱝ ᱵᱟᱢ ᱵᱩᱡᱷᱟᱹᱣ ᱫᱟᱲᱮᱭᱟᱜ ᱠᱟᱱ ᱫᱚ, ᱚᱱᱟ ᱠᱷᱟᱹᱛᱤᱨ ᱤᱧ ᱞᱟᱸᱫᱟ ᱡᱚᱝᱟᱜ ᱠᱟᱱᱟ ᱤᱧ ᱫᱚ᱾ ᱟᱢ ᱫᱚ, ᱦᱮᱸ ᱫᱟᱱᱜᱤ, ᱟᱢ ᱫᱚ ᱪᱮᱫ ᱤᱧᱟᱹᱜ ᱠᱟᱛᱷᱟ ᱫᱚ ᱵᱟᱢ ᱵᱩᱡᱷᱟᱹᱣ ᱫᱟᱲᱮᱭᱟᱜ ᱠᱟᱱᱟ? ᱪᱮᱫ ᱠᱟᱛᱷᱟ? ᱟᱢ ᱢᱟ ᱢᱤᱫᱴᱟᱝ ᱤᱧ ᱢᱮᱛᱟᱢ ᱠᱟᱱᱟ ᱟᱨ ᱢᱤᱫᱴᱟᱝ ᱮᱢ ᱵᱩᱡᱷᱟᱹᱜ ᱠᱟᱱᱟ᱾ ᱢᱟᱥᱮ ᱞᱟᱹᱭ ᱢᱮ, ᱦᱮᱸ? ᱟᱢ ᱪᱮᱫ ᱤᱧ ᱢᱮᱛᱟᱫ ᱢᱮᱭᱟ? ᱟᱭ ᱞᱟᱵᱷ ᱭᱩᱧ ᱢᱮᱛᱟᱫ ᱢᱮᱭᱟ᱾ ᱚᱱᱟ ᱫᱚ ᱤᱧ ᱫᱚ ᱪᱮᱫᱟᱜ ᱮᱢ ᱞᱟᱹᱭᱟᱹᱧ ᱠᱟᱱᱟ? ᱟᱢᱮᱢ ᱞᱟᱹᱭᱟ ᱥᱟᱭᱠᱚᱞ ᱴᱤᱭᱩᱢ ᱞᱟᱹᱭᱮᱜᱼᱟ᱾ ᱟᱢᱮᱢ ᱞᱟᱹᱭᱟ ᱥᱟᱭᱠᱚᱞ ᱴᱤᱭᱩ, ᱥᱟᱭᱠᱚᱞ ᱴᱤᱭᱩ ᱫᱚ ᱵᱟᱝ, ᱟᱭ ᱞᱟᱵᱷ ᱭᱩ᱾ ᱚᱱᱟ ᱫᱚ ᱪᱮᱫ? ᱚᱱᱟ ᱫᱚ ᱚᱱᱮ ᱡᱮᱠᱚ ᱫᱩᱞᱟᱹᱲ ᱫᱚ, ᱚᱱᱮ ᱫᱩᱞᱟᱹᱲ ᱟᱠᱚ ᱡᱟᱦᱟᱸᱭ ᱠᱚ, ᱩᱱᱠᱩ ᱠᱚ ᱢᱮᱛᱟ ᱠᱚᱣᱟ, ᱵᱩᱡᱷᱟᱹᱣ? ᱧᱮᱞ ᱢᱮ, ᱦᱮᱸ, ᱢᱤᱫᱴᱟᱝ ᱤᱨᱤᱞ ᱠᱩᱲᱤ ᱛᱤᱧ, ᱦᱮᱸ ᱥᱮ ᱵᱟᱝᱟ? ᱦᱳᱭ᱾ ᱤᱧᱤᱡ ᱢᱤᱫᱴᱟᱝ ᱫᱩᱞᱟᱹᱲᱤᱭᱟᱹ ᱥᱟᱫᱮᱨ ᱥᱚᱦᱟᱜ ᱤᱨᱤᱞ ᱠᱩᱲᱤ ᱠᱟᱱ ᱛᱤᱧᱟᱢ ᱟᱢ, ᱵᱟᱥᱮ? ᱦᱳᱭ᱾ ᱢᱮᱱᱠᱷᱟᱱ ᱟᱢ ᱡᱩᱫᱤ ᱤᱧ ᱵᱟᱹᱧ ᱫᱩᱞᱟᱹᱲ ᱧᱚᱜ ᱢᱮᱭᱟ, ᱟᱢ ᱢᱟᱥᱮ ᱦᱚᱲ ᱪᱮᱫ ᱠᱚ ᱞᱟᱹᱭᱟ, ᱮᱭᱟ ᱟᱡ ᱛᱮᱧᱟᱝ ᱫᱚ ᱚᱱᱮ ᱚᱱᱠᱟ ᱤᱨᱤᱞ ᱠᱩᱲᱤ ᱦᱚᱸ ᱵᱟᱭ ᱠᱩᱥᱤᱭᱟᱭ ᱠᱟᱱᱟᱭ, ᱵᱟᱭ ᱫᱩᱞᱟᱹᱲᱮ ᱠᱟᱱᱟᱭ, ᱦᱟᱴ ᱯᱟᱛᱟ ᱵᱟᱭ ᱤᱫᱤᱭᱮ ᱠᱟᱱᱟᱭ, ᱢᱮᱞᱟ ᱧᱮᱞ ᱵᱟᱭ ᱤᱫᱤᱭᱮ ᱠᱟᱱᱟᱭ, ᱦᱚᱨ ᱵᱤᱨ ᱨᱮ ᱡᱟᱦᱟᱱᱟᱜ ᱠᱚ ᱡᱚᱢᱟᱜ ᱵᱟᱭ ᱠᱤᱨᱤᱧᱟᱭ ᱠᱟᱱᱟᱭ, ᱟᱭᱤᱥᱠᱨᱤᱢ ᱵᱟᱭ ᱮᱢᱟᱭ ᱠᱟᱱᱟᱭ, ᱪᱟᱴ ᱵᱟᱭ ᱠᱤᱨᱤᱧᱟᱭ ᱠᱟᱱᱟᱭ, ᱜᱩᱯᱪᱩᱯ ᱵᱟᱭ ᱡᱚᱢ ᱦᱚᱪᱚᱭ ᱠᱟᱱᱟᱭ᱾ ᱟᱪᱪᱷᱟ, ᱵᱩᱡᱷᱟᱹᱣ ᱠᱮᱜ ᱟᱹᱧ ᱛᱚᱵᱮ᱾ ᱟᱫᱚ ᱫᱤᱱ ᱜᱮ ᱚᱱᱟᱢ ᱠᱤᱨᱤᱧ ᱫᱚ ᱰᱷᱮᱵᱮ ᱰᱷᱮᱵᱮ, ᱚᱱᱟ ᱫᱚ ᱨᱟᱹᱥᱠᱟᱹ ᱛᱮᱜᱮ ᱵᱟᱝ? ᱨᱟᱹᱥᱠᱟᱹ, ᱚᱱᱟ ᱫᱚ ᱫᱩᱞᱟᱹᱲ ᱛᱮ᱾ ᱦᱚ, ᱦᱚ᱾ ᱫᱩᱞᱟᱹᱲ ᱛᱮ, ᱚᱱᱟ ᱠᱷᱟᱹᱛᱤᱨ ᱤᱧ ᱫᱚᱧ ᱢᱮᱛᱟᱢ ᱠᱟᱱᱟ, ᱟᱭ ᱞᱟᱵᱷ ᱭᱩ᱾ ᱟᱢᱮᱢ ᱞᱟᱹᱭᱮᱜᱼᱟ, ᱡᱟᱝ ᱛᱮᱫ ᱢᱮ ᱥᱟᱭᱠᱮᱞ ᱴᱤᱭᱩ, ᱚᱱᱠᱟᱢ ᱢᱤᱛᱟᱹᱧ ᱠᱟᱱᱟ᱾ ᱵᱟᱢ ᱵᱩᱡᱷᱟᱹᱣ ᱫᱟᱲᱮᱭᱟᱜ ᱠᱟᱱᱟ᱾ ᱦᱮᱸ᱾ ᱢᱤᱫᱴᱤᱡ ᱠᱟᱛᱷᱟᱧ ᱢᱮᱛᱟᱢᱟ, ᱦᱮᱸ? ᱪᱮᱫ ᱠᱟᱛᱷᱟ ᱢᱟᱥᱮ? ᱚᱲᱟᱜ ᱠᱷᱚᱱ ᱢᱟ ᱤᱧ ᱮᱠᱞᱟ ᱰᱟᱹᱝᱨᱤ ᱱᱚᱛᱮ ᱨᱤᱧ ᱜᱩᱯᱤᱭᱮᱫ ᱠᱚᱣᱟ᱾ ᱟᱢ ᱫᱚ ᱚᱠᱟᱛᱮᱢ ᱯᱟᱸᱡᱟ ᱟᱹᱜᱩ ᱠᱟᱫᱤᱧᱟ, ᱞᱟᱹᱭ ᱢᱮᱥᱮ? ᱪᱮᱫ ᱠᱷᱟᱹᱛᱤᱨᱤᱧ ᱯᱟᱸᱡᱟ ᱟᱹᱜᱩ ᱠᱟᱜ ᱢᱮᱭᱟ ᱫᱟᱱᱜᱤ? ᱟᱢ ᱢᱟ ᱱᱤᱭᱟᱹ ᱜᱮ ᱵᱟᱢ ᱵᱩᱡᱷᱟᱹᱣᱮᱜᱼᱟ, ᱯᱮ ᱯᱩᱱ ᱫᱷᱟᱣ ᱞᱟᱹᱭ ᱦᱩᱭᱟᱹᱧ ᱠᱟᱱᱟ, ᱵᱩᱡᱷᱟᱹᱣ? ᱦᱮᱸ᱾ ᱧᱮᱞ ᱢᱮ, ᱱᱚᱜᱼᱚᱭ ᱡᱮ ᱟᱢ ᱢᱤᱫᱴᱟᱝ ᱩᱱ ᱪᱚᱨᱚᱠ ᱤᱨᱤᱞ ᱠᱩᱲᱤ ᱛᱤᱧ, ᱦᱮᱸ? ᱟᱢ ᱡᱮᱢ ᱧᱮᱞᱚᱜ ᱠᱟᱱᱟ ᱦᱤᱨᱳᱭᱤᱱ ᱞᱮᱠᱟ, ᱫᱚᱢᱮ ᱤᱧ ᱢᱟᱧ ᱠᱩᱥᱤᱭᱟᱢ ᱠᱟᱱ ᱫᱚ᱾ ᱥᱟᱹᱨᱤ? ᱦᱳᱭ, ᱦᱳᱭ᱾ ᱤᱧ ᱫᱤᱫᱤ ᱫᱚ ᱪᱮᱫ ᱠᱷᱟᱹᱛᱤᱨ ᱛᱮᱵᱮᱢ ᱤᱫᱤ ᱠᱟᱫᱮᱭᱟ? ᱮ ᱫᱟᱱᱜᱤ, ᱟᱢ ᱫᱤᱫᱤ ᱫᱚ ᱤᱫᱤ ᱠᱟᱫᱮᱭᱟᱹᱧ ᱠᱩᱥᱤ ᱠᱷᱟᱹᱛᱤᱨ ᱜᱮ, ᱦᱮᱸ? ᱦᱮᱸ᱾ ᱧᱮᱞ ᱢᱮ, ᱚᱲᱟᱜ ᱨᱮ ᱫᱤᱱ ᱦᱤᱞᱳᱜ ᱫᱟᱹᱞ ᱩᱛᱩ ᱠᱚ ᱮᱢᱟᱢᱟ, ᱠᱩᱥᱤᱭᱟᱜ ᱟᱢ? ᱵᱟᱝᱟ᱾ ᱡᱤᱞ ᱩᱛᱩ ᱦᱚᱸ ᱡᱚᱢ ᱥᱟᱱᱟᱢᱟ? ᱦᱮᱸ᱾ ᱦᱮᱸ? ᱡᱤᱞ ᱩᱛᱩ, ᱛᱟᱨᱯᱚᱨᱮ ᱟᱲᱟᱜ ᱠᱚᱨᱦᱟ᱾ ᱟᱲᱟᱜ ᱠᱚᱨᱦᱟ, ᱯᱮᱸᱭᱟᱡᱽ ᱩᱛᱩ, ᱨᱟᱹᱥᱩᱱ ᱩᱛᱩ, ᱥᱟᱥᱟᱝ ᱩᱛᱩ᱾ ᱚᱱᱟ ᱠᱚᱫᱚ ᱩᱛᱩ ᱫᱚ ᱵᱟᱹᱱᱩᱜ᱾ ᱚᱱᱟ ᱫᱚ ᱢᱚᱥᱞᱟ ᱠᱟᱱᱟ ᱵᱟ? ᱦᱳᱭ᱾ ᱦᱮᱸ, ᱮᱴᱟᱜᱟᱜ ᱤᱧ ᱞᱟᱹᱭ ᱤᱫᱤᱭᱮᱜᱼᱟ᱾ ᱵᱩᱞᱩᱝ ᱩᱛᱩ, ᱦᱮᱸ, ᱵᱩᱞᱩᱝ ᱦᱩᱭᱩᱜᱼᱟ ᱵᱟᱝ? ᱪᱮᱫ ᱩᱛᱩ ᱠᱚ ᱢᱟᱥᱮ? ᱦᱟᱹᱠᱩ ᱩᱛᱩ᱾ ᱦᱮᱸ, ᱦᱮᱸ᱾ ᱩᱱᱠᱩ ᱵᱤᱞᱤ ᱩᱛᱩ, ᱥᱤᱢ ᱵᱤᱞᱤ ᱩᱛᱩ᱾ ᱚᱱᱟ, ᱚᱱᱟ᱾ ᱚᱱᱟ, ᱛᱟᱯᱚᱨᱮ ᱟᱵᱚ ᱡᱮ ᱱᱩᱠᱩ ᱟᱲᱟᱜ ᱠᱚ᱾ ᱟᱲᱟᱜ ᱢᱟᱞᱟᱝ ᱞᱟᱹᱭ ᱠᱮᱫ ᱞᱟᱹᱭ ᱫᱚ, ᱠᱮᱜᱼᱟ ᱞᱟᱝ᱾ ᱛᱤᱱᱟᱹᱜ ᱫᱮᱠᱷᱟᱣ ᱛᱟᱯᱚᱨᱮ ᱡᱤᱞ ᱦᱚᱸᱞᱟᱝ ᱞᱟᱹᱭ ᱠᱮᱜᱼᱟ᱾ ᱦᱮᱸ᱾ ᱱᱚᱜᱼᱚᱭ ᱱᱚᱣᱟ ᱠᱚ ᱮᱢᱟᱱ ᱛᱮᱢᱟᱱ ᱩᱛᱩ, ᱟᱹᱞᱩ, ᱵᱮᱸᱜᱟᱲ, ᱠᱩᱸᱫᱽᱨᱤ, ᱟᱪᱪᱷᱟ᱾ ᱩᱢᱨᱮᱫ ᱥᱮ ᱵᱟᱝᱟ? ᱦᱳᱭ᱾ ᱵᱷᱩᱸᱰᱤ, ᱱᱚᱜᱼᱚ ᱱᱚᱝᱠᱟᱱ ᱠᱚ ᱩᱛᱩ, ᱮᱴᱟᱜ ᱮᱴᱟᱜᱟᱜ ᱩᱛᱩ ᱠᱚ ᱮᱢᱟᱢ ᱠᱷᱟᱱ ᱠᱩᱥᱤᱢ ᱵᱩᱡᱷᱟᱹᱣᱟ᱾ ᱦᱮᱸ? ᱦᱚᱸ, ᱢᱟᱱᱮ ᱫᱚ ᱟᱢ ᱚᱱᱟᱛᱮ ᱤᱧᱮᱢ ᱠᱩᱥᱤᱭᱟᱹᱧ ᱠᱟᱱᱟ ᱛᱚ? ᱢᱮᱱ ᱫᱚ ᱦᱩᱭᱩᱜ ᱠᱟᱱᱟ, ᱟᱢ ᱫᱚᱭᱟ ᱫᱩᱞᱟᱹᱲ ᱫᱚ ᱫᱟᱹᱞ ᱩᱛᱩ ᱞᱮᱠᱟᱧ ᱵᱩᱡᱷᱟᱹᱣᱮᱜᱼᱟ᱾ ᱟᱫᱚ ᱟᱢ ᱦᱚᱸ ᱱᱟᱥᱮ ᱱᱟᱥᱮᱢ ᱫᱩᱞᱟᱹᱲ ᱠᱤᱧ ᱠᱷᱟᱱ ᱠᱟᱹᱴᱤᱡ ᱯᱮᱸᱭᱟᱡᱽ ᱩᱛᱩ ᱞᱮᱠᱟᱧ ᱵᱩᱡᱷᱟᱹᱣ, ᱵᱟᱝᱟ, ᱯᱮᱸᱭᱟᱡᱽ ᱫᱚ ᱡᱤᱞ ᱩᱛᱩ ᱞᱮᱠᱟᱧ ᱵᱩᱡᱷᱟᱹᱣ ᱠᱮᱭᱟ᱾ ᱟᱪᱪᱷᱟ᱾ ᱵᱩᱡᱷᱟᱹᱣ ᱧᱟᱢ ᱠᱮᱜᱼᱟᱢ ᱪᱮᱫ ᱠᱷᱟᱹᱛᱤᱨᱤᱧ ᱯᱟᱸᱡᱟ ᱟᱹᱜᱩ ᱠᱟᱜ ᱢᱮᱭᱟ? ᱦᱳᱭ, ᱦᱳᱭ, ᱚᱱᱟ ᱠᱷᱟᱹᱛᱤᱨ ᱚᱲᱟᱜ ᱨᱮᱢᱟ ᱵᱟᱹᱧ ᱛᱟᱦᱮᱸ ᱛᱷᱤᱨᱚᱜ ᱠᱟᱱ᱾ ᱟᱢ ᱡᱟᱦᱟᱸ ᱥᱮᱱᱮᱢ ᱥᱮᱱᱚᱜ ᱠᱟᱱᱟ, ᱡᱟᱦᱟᱸ ᱛᱤᱱᱨᱮ ᱫᱟᱜ ᱟᱹᱜᱩ ᱠᱚ ᱵᱷᱮᱡᱟᱭᱮᱫ ᱢᱮᱭᱟ, ᱚᱱᱛᱮ ᱦᱚᱸᱧ ᱥᱮᱱᱚᱜ ᱠᱟᱱᱟ᱾ ᱰᱟᱹᱝᱨᱤ ᱜᱩᱯᱤ ᱠᱚ ᱵᱷᱮᱡᱟᱭᱮᱫ ᱢᱮᱭᱟ, ᱚᱱᱛᱮ ᱦᱚᱸᱧ ᱥᱮᱱᱚᱜ ᱠᱟᱱᱟ᱾ ᱢᱮᱨᱚᱢ ᱜᱩᱯᱤ ᱦᱚᱸ ᱟᱢᱤᱧ ᱯᱟᱸᱡᱟ ᱤᱫᱤᱭᱮᱫ ᱢᱮᱭᱟ, ᱵᱩᱡᱷᱟᱹᱣ ᱠᱮᱜᱼᱟᱢ ᱥᱮ? ᱚᱱᱟ ᱠᱟᱛᱷᱟ᱾ ᱠᱷᱩᱵ ᱜᱮᱢ ᱯᱟᱸᱡᱟᱧᱟ ᱟᱢ ᱫᱚ᱾ ᱟᱹᱰᱤ ᱡᱳᱨ ᱜᱤᱧ ᱯᱟᱸᱡᱟ ᱢᱮᱭᱟ ᱫᱟᱱᱜᱤ, ᱵᱩᱡᱷᱟᱹᱣ᱾ ᱟᱫᱚ ᱚᱱᱟ ᱠᱷᱟᱹᱛᱤᱨ ᱜᱮ ᱢᱤᱫᱴᱟᱝ ᱜᱮᱭᱟᱢ ᱥᱮ ᱤᱨᱤᱞ ᱠᱩᱲᱤ, ᱚᱱᱟ ᱠᱷᱟᱹᱛᱤᱨᱤᱧ ᱯᱟᱸᱡᱟ ᱵᱟᱲᱟᱭᱮᱫ ᱢᱮᱭᱟ᱾ ᱛᱚᱵᱮ ᱤᱨᱤᱞ ᱠᱚᱲᱟ ᱫᱚ ᱪᱮᱫᱟᱜ ᱵᱟᱢ ᱯᱟᱸᱡᱟ ᱵᱟᱲᱟᱭ ᱠᱟᱱᱛᱮ? ᱤᱨᱤᱞ ᱠᱚᱲᱟ? ᱦᱳᱭ, ᱤᱧ ᱵᱚᱠᱚᱛ ᱠᱚᱲᱟ᱾ ᱪᱮᱫ ᱤᱧ ᱞᱟᱹᱭᱟ, ᱤᱨᱤᱞ ᱠᱚᱲᱟ ᱠᱟᱛᱷᱟ᱾ ᱩᱱᱤ ᱦᱚᱸᱛᱚᱭ ᱢᱤᱫ ᱦᱚᱲ ᱜᱮᱫᱚ᱾ ᱢᱤᱫ ᱦᱚᱲ ᱜᱮᱭᱟᱭ᱾ ᱩᱱᱤ ᱤᱨᱤᱞ ᱠᱚᱲᱟ, ᱤᱨᱤᱞ ᱠᱩᱲᱤ ᱫᱚ ᱵᱟᱨᱭᱟ ᱵᱷᱮᱜᱟᱨ ᱡᱤᱱᱤᱥ ᱠᱟᱱᱟ᱾ ᱤᱨᱤᱞ ᱠᱩᱲᱤ ᱫᱩᱞᱟᱹᱲ ᱡᱟᱦᱟᱸᱭ ᱛᱮᱧᱟᱝ ᱮ ᱧᱟᱢ ᱠᱟᱜᱼᱟᱭ ᱥᱮ, ᱦᱮᱸ, ᱩᱱᱤ ᱫᱚ ᱡᱤᱵᱚᱱ ᱨᱮ ᱵᱟᱭ ᱦᱤᱲᱤᱧ ᱫᱟᱲᱮᱭᱟᱜᱼᱟ᱾ ᱥᱟᱹᱨᱤ ᱥᱮ? ᱦᱮᱸ᱾ ᱟᱪᱪᱷᱟ᱾ ᱤᱨᱤᱞ ᱠᱩᱲᱤ ᱫᱩᱞᱟᱹᱲ ᱫᱚ ᱟᱹᱰᱤ ᱠᱷᱟᱛᱟᱨᱱᱟᱠ ᱫᱩᱞᱟᱹᱲ᱾ ᱠᱷᱟᱛᱟᱨᱱᱟᱠ ᱢᱟᱱᱮ ᱵᱚᱛᱚᱨᱟᱱ? ᱵᱟᱝᱟ, ᱵᱚᱛᱚᱨᱟᱱ ᱫᱚ ᱟᱹᱰᱤ ᱥᱤᱵᱤᱞᱟ᱾ ᱚ, ᱤᱧ ᱞᱟᱹᱭᱟ ᱪᱮ ᱵᱷᱩᱛ ᱞᱮᱠᱟ ᱪᱩᱲᱤᱱ ᱞᱮᱠᱟ ᱵᱚᱛᱚᱨ ᱜᱮ᱾ ᱮ ᱫᱷᱟᱱ ᱜᱮ, ᱪᱤᱠᱟᱹᱜ ᱠᱟᱱᱟ ᱢᱟᱥᱮ ᱟᱢ ᱛᱮᱧᱟᱝ ᱫᱚ? ᱮ ᱫᱷᱟᱱ ᱜᱮ, ᱮ ᱫᱷᱟᱱ ᱜᱮ᱾ ᱪᱤᱠᱟᱹᱜ ᱠᱟᱱᱟ ᱞᱟᱹᱭ ᱢᱮᱥᱮ? ᱮ ᱫᱷᱟᱱ ᱜᱮ᱾ ᱮ ᱫᱷᱟᱱ ᱜᱮ᱾ ᱪᱮᱫ? ᱫᱟᱱᱜᱤ, ᱟᱫᱚ ᱟᱢᱮᱢ ᱞᱟᱹᱭᱮᱜᱼᱟ ᱪᱤᱠᱟᱹᱜ ᱠᱟᱹᱱᱟᱹᱧ ᱵᱟ? ᱦᱮᱸ᱾ ᱟᱫᱚ ᱵᱟᱢ ᱴᱷᱤᱠᱟᱹ ᱫᱟᱲᱮᱭᱟᱜ ᱠᱟᱱᱟ ᱵᱟ? ᱮ ᱛᱮᱧᱟᱝ, ᱱᱚᱣᱟ ᱨᱮᱫᱚ ᱛᱤᱥ ᱯᱩᱥᱤ ᱫᱚᱭ ᱨᱟᱵᱚᱲ ᱠᱮᱫ ᱯᱩᱥᱤ ᱫᱚ ᱵᱟᱝᱟ ᱫᱟᱱᱜᱤ, ᱱᱚᱣᱟ ᱫᱚ ᱥᱴᱟᱭᱤᱞ ᱜᱮ, ᱱᱮᱛᱟᱨᱟᱜ ᱥᱴᱟᱭᱤᱞ, ᱵᱩᱡᱷᱟᱹᱣ ᱥᱮ? ᱤᱧ ᱞᱟᱹᱭ ᱯᱩᱥᱤ ᱠᱚ ᱮ ᱫᱟᱱᱜᱤ, ᱦᱮᱸ᱾ ᱟᱢᱟᱜ ᱛᱤ ᱧᱮᱞ ᱛᱮ ᱥᱮ ᱤᱧᱤᱧ ᱞᱟᱹᱭ ᱫᱟᱲᱮᱭᱟᱜᱼᱟ, ᱟᱢ, ᱢᱟᱱᱮ, ᱪᱮᱫ ᱤᱧ ᱞᱟᱹᱭᱟ, ᱚᱠᱟ ᱞᱮᱠᱟᱱ ᱠᱚᱲᱟ ᱴᱷᱮᱱᱮᱢ ᱡᱟᱶᱟᱭ᱾ ᱥᱟᱹᱨᱤ? ᱦᱮᱸ᱾ ᱢᱟᱥᱮ ᱛᱚᱵᱮ ᱚᱠᱟ ᱞᱮᱠᱟᱱᱤᱡ ᱤᱧᱤᱡ ᱥᱩᱲᱩᱭ ᱵᱮᱱᱟᱜᱼᱟᱭ, ᱚᱱᱟᱧ ᱞᱟᱹᱭ ᱫᱟᱲᱮᱭᱟᱜᱼᱟ ᱟᱢᱟᱜ ᱛᱤ ᱧᱮᱞ ᱛᱮ᱾ ᱱᱚᱣᱟ ᱫᱚ ᱱᱚᱜᱼᱚᱭ ᱱᱚᱝᱠᱟ ᱛᱮ ᱫᱚ ᱵᱟᱭ ᱧᱮᱞᱚᱜ ᱠᱟᱱᱟᱭ, ᱱᱚᱜᱼᱚᱭ ᱱᱚᱝᱠᱟ ᱛᱮ ᱫᱚ ᱵᱮᱥ ᱧᱮᱞᱚᱜᱼᱟ᱾ ᱦᱮᱸ? ᱦᱮᱸ᱾ ᱱᱚᱜᱼᱚᱭ ᱱᱚᱝᱠᱟ ᱛᱮ ᱵᱮᱥ ᱧᱮᱞᱚᱜᱼᱟ ᱪᱮᱫ ᱪᱚ ᱱᱚᱜᱼᱚ ᱱᱚᱝᱠᱟ ᱠᱚ᱾ ᱱᱚᱜᱼᱚ ᱱᱚᱝᱠᱟ᱾ ᱟᱛᱮᱧᱟ᱾ ᱴᱷᱚᱭᱟ, ᱴᱷᱚᱭᱟ ᱥᱟᱲᱟ, ᱟᱢ ᱴᱷᱚᱭᱟ ᱫᱚ ᱱᱚᱰᱮ ᱫᱚᱢ ᱪᱤᱠᱟᱹᱭᱮᱫᱼᱟ? ᱦᱟᱭ ᱨᱮ, ᱭᱟ, ᱵᱚᱛᱚᱨ ᱦᱚᱪᱚ ᱤᱧ ᱠᱟᱫᱤᱧᱟ᱾ ᱫᱟᱹᱭ ᱯᱨᱟ, ᱤᱧ ᱢᱟᱨᱟᱝ ᱫᱟᱹᱭ᱾ ᱦᱮᱸ᱾ ᱭᱟ, ᱟᱢ ᱢᱟᱭ ᱯᱟᱱᱛᱮᱭᱮᱫ ᱢᱮ ᱫᱚ ᱚᱲᱟᱜ ᱨᱮ᱾ ᱟᱢ ᱫᱚ ᱱᱚᱰᱮ ᱤᱧ ᱦᱩᱰᱤᱧ ᱫᱟᱹᱭ ᱴᱷᱮᱱ ᱫᱚ ᱪᱮᱫ ᱮᱢ ᱥᱟᱞᱟᱭᱮᱫᱼᱟ ᱵᱷᱟᱞᱟ? ᱮ ᱴᱷᱚᱭᱟ, ᱪᱮᱫ ᱤᱧ ᱢᱮᱛᱟᱢᱟ ᱵᱩᱡᱷᱟᱹᱣ? ᱟᱢ ᱫᱚ ᱫᱟᱞᱮᱢ ᱚᱵᱷᱟᱵᱚᱜ ᱠᱟᱱᱟ᱾ ᱟᱢ ᱱᱚᱰᱮ ᱪᱮᱫ ᱞᱤᱧ ᱪᱤᱠᱟᱹᱭᱮᱫᱼᱟ ᱵᱟᱢ ᱧᱮᱞᱮᱫ ᱞᱤᱧᱟ? ᱭᱟ, ᱰᱟᱹᱝᱨᱤ ᱞᱤᱧ ᱧᱮᱞᱮᱫ ᱠᱚᱫᱚ᱾ ᱦᱮᱛᱮ ᱫᱤᱫᱤ, ᱟᱢ ᱢᱟ ᱮᱠᱞᱟ ᱜᱮ ᱰᱟᱹᱝᱨᱤ ᱜᱩᱯᱤ ᱞᱮ ᱵᱷᱮᱡᱟ ᱠᱮᱫ ᱢᱮᱭᱟ, ᱛᱮᱧᱟᱝ ᱫᱚ ᱪᱮᱫᱟᱜ ᱮᱢ ᱟᱹᱜᱩ ᱛᱚᱨᱟ ᱠᱮᱫᱮᱭᱟ ᱢᱟᱥᱮ? ᱤᱧ ᱫᱚ ᱱᱩᱭ ᱫᱚ ᱵᱷᱟᱞᱮᱧ ᱟᱹᱜᱩᱭᱮ ᱠᱟᱱᱟ, ᱟᱡ ᱛᱮᱜᱮ ᱫᱟᱹᱲ ᱦᱮᱡ ᱟᱠᱟᱱᱟᱭ᱾ ᱦᱮᱛᱮᱭᱟ ᱛᱮᱧᱟᱝ, ᱟᱢ ᱫᱚ ᱫᱟᱹᱲ ᱠᱟᱛᱮᱢ ᱦᱮᱡ ᱮᱱᱟ ᱥᱮ ᱟᱫᱚ ᱛᱟᱲᱟᱢ ᱠᱟᱛᱮᱢ ᱦᱮᱡ ᱮᱱᱟ? ᱵᱟᱢ ᱫᱚᱥᱚᱜ ᱠᱟᱱ ᱫᱚ᱾ ᱤᱧ ᱫᱟᱹᱭ ᱚᱠᱟ ᱞᱮᱠᱟᱭ ᱮᱜᱮᱨᱮᱜᱼᱟ ᱵᱟᱲᱟᱭᱟᱢ ᱟᱢ ᱫᱚ? ᱪᱮᱫ ᱞᱮᱠᱟ? ᱢᱮᱛᱟᱦᱟᱹᱧ ᱠᱟᱱᱟᱭ, ᱟᱢ ᱛᱮᱧᱟᱝ ᱚᱠᱟ ᱵᱷᱟᱹᱴᱤ ᱥᱮᱱ ᱨᱮ ᱢᱮᱱᱟᱭᱟ, ᱫᱩ ᱧᱮᱞ ᱟᱹᱜᱩᱭᱮᱢ᱾ ᱟᱨ ᱪᱮᱛᱟ ᱟᱯᱮ ᱚᱲᱟᱜ ᱯᱮ ᱥᱮᱱᱚᱜ ᱞᱟᱹᱜᱤᱫ ᱛᱮᱦᱮᱧ ᱢᱟ᱾ ᱛᱮᱦᱮᱧ ᱫᱚᱭᱟ ᱵᱟᱝᱟ, ᱜᱟᱯᱟᱧ ᱞᱟᱹᱭ ᱦᱚᱴᱚ ᱠᱟᱜᱼᱟ, ᱩᱱᱤ ᱫᱚ ᱛᱮᱦᱮᱧᱮ ᱵᱩᱡᱷᱟᱹᱣ ᱠᱮᱫ᱾ ᱟᱢ ᱱᱚᱰᱮ ᱦᱤᱡᱩᱜ ᱚᱠᱚᱭ ᱢᱮᱛᱟᱜ ᱢᱮᱭᱟ ᱯᱩᱭᱞᱩ ᱠᱟᱛᱷᱟ? ᱭᱟ, ᱤᱧ ᱫᱟᱹᱭᱤᱧ ᱢᱮᱱ ᱠᱮᱜᱼᱟ ᱯᱨᱟ, ᱟᱢ ᱪᱮᱫ ᱦᱚᱸ ᱵᱟᱝᱟ, ᱫᱮᱞᱟ ᱥᱮ, ᱫᱮᱞᱟ ᱪᱟᱞᱟᱜ ᱢᱮ, ᱪᱚᱞᱚ ᱤᱧ ᱮ, ᱴᱷᱚᱭ, ᱟᱞᱚᱢ ᱨᱟᱹᱜᱤ ᱦᱚᱪᱚᱧᱟ, ᱪᱮᱫ ᱦᱚᱸ ᱵᱟᱹᱧ ᱠᱤᱨᱤᱧ ᱟᱢᱟ᱾ ᱢᱟᱱᱮ? ᱢᱟᱱᱮ ᱵᱟᱢ ᱵᱩᱡᱷᱟᱹᱣ ᱫᱟᱲᱮᱭᱟᱜ ᱠᱟᱱᱟ? ᱤᱧ ᱦᱤᱞᱳᱜ ᱦᱟᱸᱰᱮ ᱫᱷᱩᱞᱟᱹᱴ ᱵᱚᱱ ᱪᱟᱞᱟᱣ ᱞᱟᱹᱭ ᱜᱚᱫ ᱠᱮᱜᱼᱟᱢ, ᱮ ᱛᱮᱧᱟᱝ ᱦᱟᱱᱟ ᱠᱤᱨᱤᱧᱟᱹᱧ ᱢᱮ, ᱱᱟᱣᱟ ᱠᱤᱨᱤᱧᱟᱹᱧ ᱢᱮ, ᱟᱭᱤᱥᱠᱨᱤᱢ ᱠᱤᱨᱤᱧᱟᱹᱧ ᱢᱮ, ᱦᱟᱱᱟ ᱴᱷᱚᱯᱚ ᱴᱷᱚᱯᱚ ᱞᱟᱹᱰᱩ ᱠᱤᱨᱤᱧᱟᱹᱧ ᱢᱮ᱾ ᱮ ᱛᱮᱧᱟᱝ, ᱮ ᱛᱮᱧᱟᱝ, ᱛᱮᱧᱟᱝ, ᱮ ᱛᱮᱧᱟᱝ᱾ ᱞᱟᱹᱭ ᱢᱮ᱾ ᱮᱭᱟ, ᱚᱱᱟ ᱴᱷᱚᱯᱚ ᱞᱟᱹᱰᱩ ᱫᱚᱧ ᱡᱚᱢ ᱜᱮᱭᱟ᱾ ᱡᱚᱢ ᱜᱮᱭᱟ᱾ ᱚᱱᱟ ᱫᱚ ᱟᱞᱚᱢ ᱢᱟᱱᱟᱧ ᱛᱟᱞᱟᱝᱟ᱾ ᱡᱚᱢ ᱜᱮᱭᱟ᱾ ᱡᱚᱛᱚᱣᱟᱜ ᱢᱟᱱᱟᱭᱤᱧ ᱢᱮ, ᱵᱚᱨᱚᱢ ᱤᱧ ᱫᱟᱹᱭᱤᱧ ᱞᱟᱹᱭᱟ, ᱤᱧ ᱛᱮᱧᱟᱝ ᱵᱟᱹᱧ ᱧᱟᱢ ᱞᱮᱫᱮᱭᱟ᱾ ᱦᱳᱭ, ᱦᱳᱭ᱾ ᱤᱠᱷᱟᱹᱱ ᱟᱢ ᱴᱷᱚᱯᱚ ᱞᱟᱹᱰᱩ ᱫᱮᱭᱟ ᱛᱟᱞᱟᱝ ᱠᱤᱨᱤᱧᱟᱹᱧ᱾ ᱠᱤᱨᱤᱧᱟᱢᱟᱹᱧ, ᱟᱞᱚᱢ ᱞᱟᱹᱭᱟ ᱪᱮᱫ ᱦᱚᱸ᱾ ᱦᱳᱭ, ᱛᱚᱵᱮᱧ ᱪᱟᱞᱟᱜ ᱠᱟᱱᱟ, ᱦᱳᱭ᱾ ᱫᱩᱥᱨᱟᱹ ᱟᱞᱚᱢ ᱦᱤᱡᱩᱜᱼᱟ᱾ ᱵᱟᱝᱟ, ᱵᱟᱝᱟ, ᱟᱨ ᱫᱩᱥᱨᱟᱹ ᱵᱟᱹᱧ ᱦᱤᱡᱩᱜᱼᱟ᱾ ᱴᱷᱤᱠ ᱜᱮᱭᱟ, ᱫᱩ᱾ ᱢᱟ ᱛᱚᱵᱮ ᱟᱹᱵᱤᱱ ᱫᱚ ᱜᱩᱯᱤ ᱫᱷᱤᱱᱟᱹᱝ ᱠᱷᱟᱱ ᱜᱮ ᱞᱟᱹᱰᱩᱧ ᱟᱹᱜᱩᱣᱟᱢᱟ᱾ ᱦᱳᱭ ᱛᱚᱵᱮ᱾ ᱵᱩᱡᱷᱟᱹᱣ ᱠᱮᱜ ᱟᱢ ᱫᱟᱹᱱ ᱜᱮ? ᱦᱮᱸ᱾ ᱱᱚᱜᱼᱚᱭ ᱱᱚᱰᱮ ᱜᱮ ᱫᱩᱲᱩᱵ ᱢᱮ, ᱱᱚᱜᱼᱚᱭ ᱱᱚᱰᱮ ᱫᱚ ᱚᱠᱚᱭ ᱦᱚᱸ ᱵᱟᱹᱱᱩᱜ ᱠᱚᱣᱟ, ᱵᱩᱡᱷᱟᱹᱣ? ᱢᱟ, ᱧᱮᱞ ᱛᱤᱧ ᱢᱮᱥᱮ, ᱚᱠᱚᱭ ᱦᱚᱸ ᱵᱟᱹᱱᱩᱜ ᱠᱚᱣᱟ᱾ ᱥᱟᱲᱜᱮᱢ ᱠᱚᱧ ᱧᱟᱢ ᱠᱚᱣᱟ᱾ ᱫᱮᱠᱷᱟᱢ ᱠᱟᱹᱱᱟᱹᱧ, ᱫᱮᱠᱷᱟᱢ ᱠᱟᱹᱱᱟᱹᱧ, ᱟᱞᱚᱢ ᱞᱚᱜᱚᱱᱚᱜᱼᱟ᱾ ᱟᱢ ᱫᱚ ᱵᱩᱡᱷᱟᱹᱣ? ᱟᱢ ᱫᱚ ᱤᱧ ᱜᱮᱢ ᱧᱟᱢᱤᱧᱟ᱾ ᱢᱮᱱ ᱫᱚ ᱢᱟᱱᱮ ᱤᱧ ᱞᱮᱠᱟᱱᱤᱡ, ᱤᱧ ᱞᱮᱠᱟᱱᱤᱡ, ᱤᱧ ᱞᱮᱠᱟᱱᱤᱡ᱾ ᱞᱮᱠᱟᱱᱤᱡ, ᱤᱧᱤᱡ ᱥᱩᱰᱩ ᱫᱚ ᱤᱧ ᱞᱮᱠᱟᱱᱤᱡ ᱮ ᱦᱩᱭᱩᱜᱼᱟ, ᱵᱩᱡᱷᱟᱹᱣ? ᱟᱪᱪᱷᱟ, ᱟᱢ ᱤᱧ ᱞᱮᱠᱟᱱᱤᱡ, ᱦᱳᱭ, ᱤᱧ ᱞᱮᱠᱟᱱᱤᱡ᱾ ᱦᱚᱸ, ᱵᱷᱟᱹᱜᱤ ᱜᱮ, ᱱᱚᱝᱠᱟ ᱜᱮ ᱯᱚᱴᱟᱜ ᱢᱟᱭ ᱥᱮ, ᱦᱳᱭ, ᱦᱳᱭ᱾ ᱟᱹᱰᱤ ᱵᱷᱟᱹᱜᱤ᱾ ᱱᱚᱝᱠᱟ ᱜᱮ ᱯᱚᱴᱟᱜ, ᱱᱚᱝᱠᱟ ᱜᱮ, ᱡᱮ ᱤᱧ ᱥᱩᱰᱩ ᱵᱟᱝᱟ, ᱤᱧ ᱟᱢ ᱡᱟᱶᱟᱭ, ᱱᱚᱝᱠᱟ ᱜᱮ ᱫᱩᱞᱟᱹᱲ ᱢᱮᱭᱟ, ᱱᱚᱝᱠᱟ ᱜᱮ, ᱱᱚᱜᱼᱚᱭ ᱱᱚᱝᱠᱟ ᱜᱮ, ᱵᱩᱡᱷᱟᱹᱣ? ᱱᱚᱜᱼᱚᱭ ᱱᱚᱝᱠᱟ ᱜᱮ ᱫᱩᱞᱟᱹᱲ ᱢᱮᱭᱟ᱾ ᱛᱮᱧᱟᱝ ᱦᱚᱸ ᱠᱷᱟᱹᱞᱤ ᱟᱹᱰᱤ ᱜᱮᱢ ᱰᱷᱮᱨᱮᱫ ᱫᱚ᱾ ᱪᱮᱫ ᱦᱚᱸ ᱰᱷᱮᱨ ᱫᱚ ᱵᱟᱝᱟ, ᱵᱩᱡᱷᱟᱹᱣ ᱫᱟᱱ ᱜᱮ᱾ ᱱᱚᱜᱼᱚᱭ ᱱᱚᱝᱠᱟ ᱜᱮ ᱫᱩᱞᱟᱹᱲ ᱢᱮᱭᱟ, ᱠᱷᱩᱵ ᱮ ᱫᱩᱞᱟᱹᱲ ᱢᱮᱭᱟ᱾ ᱩᱱᱤ ᱡᱮ ᱤᱧᱤᱡ ᱥᱩᱰᱩ ᱡᱟᱦᱟᱸᱭ, ᱟᱢ ᱡᱟᱶᱟᱭ ᱡᱟᱦᱟᱸᱭ, ᱦᱮᱸ᱾ ᱱᱚᱜᱼᱚᱭ ᱱᱚᱝᱠᱟ ᱜᱮ, ᱱᱚᱝᱠᱟ ᱜᱮ ᱦᱟᱸᱜ ᱮ ᱫᱩᱞᱟᱹᱲ ᱢᱮᱭᱟ, ᱱᱚᱝᱠᱟ ᱜᱮ, ᱱᱚᱝᱠᱟ ᱜᱮ ᱫᱩᱞᱟᱹᱲ ᱢᱮᱭᱟ, ᱱᱚᱝᱠᱟ ᱜᱮ, ᱵᱩᱡᱷᱟᱹᱣ ᱠᱮᱜᱼᱟ? ᱮ ᱛᱮᱧᱟᱝ! ᱦᱤᱛᱮ ᱰᱟᱹᱝᱨᱤ ᱢᱟ ᱚᱲᱟᱜ ᱠᱚ ᱥᱮᱴᱮᱨ ᱮᱱᱟ᱾ ᱟᱹᱵᱤᱱ ᱫᱚ ᱟᱫᱚ ᱪᱤᱞᱤ ᱵᱤᱱ ᱜᱩᱯᱤ ᱠᱟᱱᱟ ᱢᱟᱥᱮ ᱱᱚᱰᱮ ᱫᱚ? ᱮᱭᱟ ᱴᱷᱚᱭᱟ, ᱟᱨᱦᱚᱸᱢ ᱦᱮᱡ ᱮᱱᱟ ᱵᱟ? ᱟᱨᱦᱚᱸᱢ ᱦᱮᱡ ᱮᱱᱟ? ᱵᱟᱹᱧ ᱦᱤᱡᱩᱜᱼᱟ ᱢᱟᱱᱮ? ᱭᱟ, ᱰᱟᱹᱝᱨᱤ ᱠᱚ ᱥᱮᱴᱮᱨᱮᱱ ᱜᱮᱭᱟ ᱚᱲᱟᱜ᱾ ᱟᱹᱵᱤᱱ ᱢᱟ ᱦᱟᱸᱰᱮᱧ ᱧᱮᱞ ᱦᱚᱴᱚ ᱞᱮᱫ ᱵᱤᱱᱟ ᱦᱮᱱᱟᱝ ᱴᱷᱮᱱ᱾ ᱱᱤᱛᱚᱜ ᱚᱸᱰᱮ ᱦᱮᱡ ᱮᱱᱟᱹᱧ, ᱵᱟᱹᱧ ᱧᱟᱢ ᱞᱮᱫ ᱵᱤᱱᱟ᱾ ᱤᱧ ᱥᱮᱴᱮᱨ ᱛᱟᱭᱚᱢ ᱤᱧ ᱫᱟᱹᱭ ᱚᱠᱟ ᱞᱮᱠᱟᱭ ᱫᱷᱩᱞᱟᱹᱣ ᱟᱠᱟᱫᱤᱧᱟ, ᱚᱱᱟ ᱫᱚ ᱟᱢ ᱫᱚ ᱵᱟᱢ ᱵᱟᱲᱟᱭᱟ, ᱠᱷᱩᱫ ᱤᱧ ᱜᱤᱧ ᱵᱟᱲᱟᱭᱟ᱾ ᱮᱭᱟ, ᱚᱸᱰᱮ ᱡᱮᱢ ᱧᱮᱞ ᱠᱮᱫ ᱞᱤᱧᱟ, ᱵᱟᱹᱱᱩᱜ ᱞᱤᱧᱟ, ᱟᱫᱚ ᱰᱟᱹᱝᱨᱤ ᱫᱚ ᱢᱤᱫ ᱴᱷᱮᱡ ᱜᱮᱠᱚ ᱛᱟᱦᱮᱸ ᱠᱚᱜᱼᱟ ᱵᱟ᱾ ᱩᱱᱠᱩ ᱫᱚ ᱟᱹᱛᱤᱧ ᱟᱹᱛᱤᱧ ᱛᱮ, ᱟᱹᱛᱤᱧ ᱟᱹᱛᱤᱧ ᱛᱮ ᱢᱟᱲᱟᱝ ᱥᱮᱫ ᱫᱚ ᱵᱟᱠᱚ ᱥᱮᱱᱚᱜᱼᱟ᱾ ᱟᱹᱵᱤᱱ ᱫᱚ ᱰᱟᱹᱝᱨᱤ ᱵᱤᱱ ᱜᱩᱯᱤ ᱠᱚᱣᱟ᱾ ᱟᱹᱵᱤᱱ ᱫᱚ ᱰᱟᱹᱝᱨᱤ ᱜᱩᱯᱤ ᱵᱟᱝ ᱠᱟᱛᱮᱫ ᱱᱟᱣᱟ ᱟᱲᱮ ᱛᱟᱞᱟᱨᱮ ᱦᱮᱡ ᱠᱟᱛᱮᱫ ᱱᱟᱯᱟᱭ ᱠᱮᱱᱮ ᱠᱚᱛᱮ ᱵᱤᱱ ᱞᱟᱸᱫᱟ ᱞᱟᱯᱟᱱᱫᱟ ᱡᱚᱝ ᱠᱟᱱᱟ, ᱦᱮᱸ ᱥᱮ? ᱞᱟᱸᱫᱟ ᱞᱟᱯᱟᱱᱫᱟ ᱫᱚ ᱵᱟᱝᱟ, ᱱᱚᱰᱮ ᱦᱚᱸᱞᱤᱧ ᱠᱟᱹᱢᱤᱭᱮᱫᱼᱟ᱾ ᱟᱢ ᱠᱟᱹᱢᱤ ᱠᱟᱱᱟ ᱵᱤᱱ ᱢᱟᱱᱮ? ᱟᱢᱤᱡ ᱡᱮ ᱱᱟᱣᱟ ᱛᱮᱧᱟᱝ ᱵᱟᱭ ᱦᱤᱡᱩᱜᱼᱟ ᱚᱠᱟ ᱞᱮᱠᱟᱱᱤᱡ, ᱩᱱᱤ ᱞᱤᱧ ᱯᱟᱱᱛᱮ ᱠᱟᱱ ᱛᱟᱦᱮᱸᱫ᱾ ᱦᱳᱭ, ᱯᱟᱨᱟ ᱞᱟᱹᱭᱟᱹᱧ ᱠᱟᱱᱟ, ᱟᱢ ᱛᱮᱧᱟᱝ ᱚᱠᱟ ᱞᱮᱠᱟ᱾ ᱤᱧ ᱫᱚ ᱟᱢᱟᱜ ᱠᱟᱛᱷᱟ ᱫᱚ ᱵᱟᱹᱧ ᱯᱟᱹᱛᱭᱟᱹᱣ ᱫᱟᱲᱮᱭᱟᱜᱼᱟ᱾ ᱟᱢ ᱥᱟᱞᱟ ᱟᱢ ᱥᱚᱡᱷᱮ ᱠᱟᱛᱷᱟ ᱞᱟᱹᱭ ᱢᱮ, ᱤᱧ ᱫᱟᱹᱭᱮᱢ ᱵᱷᱩᱞᱟᱹᱣᱮ ᱠᱟᱱᱟ ᱥᱮ? ᱵᱷᱩᱞᱟᱹᱣ ᱠᱟᱫᱮ? ᱱᱩᱭ ᱫᱚ ᱵᱚᱠᱟ ᱜᱮᱭᱟᱭ, ᱵᱷᱩᱞᱟᱹᱣᱮᱭᱟᱹᱧ ᱵᱟ? ᱮᱢ ᱫᱩᱞᱟᱹᱲᱮ ᱠᱟᱱᱟ, ᱯᱟᱨᱟ ᱯᱚᱴᱟᱣᱮ ᱠᱟᱱᱟᱢ᱾ ᱭᱟ, ᱟᱢ ᱫᱚ ᱛᱤᱱᱟᱹᱜ ᱴᱤ ᱤᱧ ᱫᱟᱹᱭᱤᱧ ᱮᱢᱟᱦᱟᱢ ᱠᱷᱟᱱ ᱫᱚ ᱟᱢ ᱫᱚᱢ ᱠᱩᱥᱤᱜᱼᱟ, ᱞᱟᱹᱭ ᱢᱮᱥᱮ? ᱟᱪᱪᱷᱟ, ᱠᱟᱛᱷᱟ ᱵᱟᱹᱲᱛᱤᱢ ᱨᱚᱲᱮᱜᱼᱟ᱾ ᱥᱚᱡᱷᱮ ᱠᱟᱛᱷᱟᱧ ᱢᱮᱛᱟᱢ ᱠᱟᱱᱟ ᱛᱮᱧᱟᱝ᱾ ᱥᱚᱡᱷᱮ ᱠᱟᱛᱷᱟᱧ ᱢᱮᱛᱟᱢ ᱠᱟᱱᱟ᱾ ᱞᱟᱹᱭ ᱢᱮᱥᱮ᱾ ᱡᱟᱦᱟᱸ ᱟᱢᱨᱮᱱ ᱢᱤᱥᱨᱟ ᱠᱚᱢᱟ ᱢᱮᱱᱟᱜ ᱠᱚᱣᱟ, ᱥᱟᱞᱟ ᱢᱤᱫᱴᱟᱝ ᱜᱟᱱ ᱥᱟᱸᱜᱟᱛ ᱠᱩᱲᱤ ᱦᱚᱸᱛᱤᱧ ᱵᱟᱹᱪᱩᱜ ᱠᱚᱣᱟ᱾ ᱟᱪᱪᱷᱟ᱾ ᱤᱧᱤᱧ ᱵᱷᱟᱹᱵᱤᱭᱮᱜᱼᱟ ᱱᱩᱭ ᱡᱟᱶᱟᱭ ᱠᱟᱛᱮᱱ ᱟᱨ ᱢᱤᱫᱴᱟᱝ ᱴᱷᱮᱱ ᱡᱟᱶᱟᱭ ᱠᱟᱛᱮᱱ ᱡᱟᱦᱟᱸ ᱢᱚᱬᱮ ᱛᱩᱨᱩᱭ ᱜᱚᱴᱟᱝ ᱥᱟᱸᱜᱟᱛ ᱠᱩᱲᱤ ᱥᱟᱞᱟᱜ ᱤᱧ ᱠᱷᱤᱞᱰᱩ ᱠᱷᱟᱯᱰᱟ, ᱟᱪᱪᱷᱟ, ᱟᱪᱪᱷᱟ᱾ ᱚᱱᱟ ᱦᱚᱸ ᱵᱟᱢ ᱧᱮᱞ ᱥᱟᱦᱟᱣᱮᱫ ᱛᱤᱧᱟ᱾ ᱢᱟᱱᱮ ᱡᱟᱦᱟᱸ ᱨᱮ ᱦᱟᱸᱜ ᱥᱟᱸᱜᱟᱛ ᱠᱩᱲᱤ ᱛᱟᱢ ᱡᱟᱹᱥᱛᱤ ᱠᱚ ᱛᱟᱦᱮᱱᱟ, ᱚᱸᱰᱮ ᱦᱟᱸᱜ ᱚᱸᱰᱮ ᱱᱩᱭ ᱫᱚᱧ ᱡᱟᱶᱟᱭ ᱟᱢ ᱫᱚ ᱯᱮ ᱡᱟᱶᱟᱭᱟ ᱵᱟ? ᱭᱟ, ᱡᱟᱶᱟᱭᱮᱭᱟᱹᱧ᱾ ᱡᱟᱹᱥᱛᱤ ᱠᱟᱛᱷᱟ ᱟᱞᱚᱢ ᱨᱚᱲᱟ᱾ ᱟᱢ ᱫᱚ ᱢᱤᱫᱴᱟᱝ ᱤᱧ ᱫᱟᱹᱭ ᱞᱮ ᱮᱢ ᱟᱠᱟᱫ ᱢᱮᱭᱟ, ᱩᱱᱤ ᱜᱮ ᱥᱟᱢᱵᱲᱟᱭᱮᱢ᱾ ᱟᱨ ᱵᱟᱨᱭᱟ ᱯᱮᱭᱟ ᱤᱫᱤ ᱠᱟᱛᱮ ᱡᱟᱹᱥᱛᱤ ᱴᱮᱱᱥᱚᱱ ᱟᱞᱚᱢ ᱦᱟᱛᱟᱣᱟ, ᱵᱩᱡᱷᱟᱹᱣ? ᱵᱟᱹᱧ ᱤᱫᱤᱭᱮ ᱠᱟᱱᱟ᱾ ᱟᱢ ᱚᱠᱟ ᱞᱮᱠᱟᱢ ᱵᱩᱡᱷᱟᱹᱣ ᱠᱮᱫᱟ? ᱤᱧ ᱫᱚ ᱵᱟᱹᱧ ᱤᱫᱤᱭᱮ ᱠᱟᱱᱟ, ᱵᱩᱡᱷᱟᱹᱣ ᱠᱮᱫᱟ? ᱟᱫᱚ ᱛᱚᱵᱮ ᱪᱮᱫ ᱵᱤᱱ ᱱᱚᱰᱮ ᱵᱤᱱ ᱪᱤᱠᱟᱹᱭᱮᱫ ᱛᱟᱦᱮᱱ, ᱞᱟᱹᱭ ᱢᱮ? ᱱᱚᱰᱮ ᱟᱹᱵᱤᱱ ᱪᱮᱫ ᱵᱤᱱ ᱪᱤᱠᱟᱹᱭᱮᱫ ᱛᱟᱦᱮᱸᱫ? ᱨᱟᱹᱜᱤ ᱦᱚᱪᱚ ᱠᱤᱫᱤᱧᱟᱢ ᱴᱚᱭᱟ᱾ ᱴᱷᱤᱠ ᱜᱮᱭᱟ, ᱴᱷᱤᱠ ᱜᱮᱭᱟ, ᱟᱢ ᱚᱱᱠᱟᱢ ᱢᱮᱛᱟᱹᱧ ᱠᱟᱱᱟ ᱛᱚ, ᱟᱹᱰᱤ ᱜᱟᱱ ᱚᱯᱚᱢᱟᱱᱤᱧ ᱵᱩᱡᱷᱟᱹᱣ ᱠᱮᱜᱼᱟ᱾ ᱟᱢ ᱫᱟᱹᱭ ᱡᱚ ᱵᱟᱭ ᱢᱮᱱᱟ ᱢᱟᱨᱟᱝᱤᱡ? ᱦᱮᱸ, ᱢᱮᱱᱟᱭ ᱚᱲᱟᱜ ᱨᱮ᱾ ᱩᱱᱤ ᱦᱚᱸ ᱥᱚᱡᱷᱟ ᱩᱱᱤ ᱥᱟᱵ ᱠᱟᱛᱮ ᱚᱲᱟᱜ ᱪᱟᱞᱟᱜ ᱢᱮ᱾ ᱵᱟᱹᱧ ᱤᱫᱤᱭᱮᱭᱟ, ᱵᱟᱹᱧ ᱤᱫᱤᱭᱮᱭᱟ᱾ ᱱᱤᱛᱚᱜ ᱜᱮ ᱱᱚᱜᱼᱚᱭ ᱱᱚᱝᱠᱟ ᱛᱤᱧ ᱥᱤᱫᱷᱟᱹ ᱟᱞᱮ ᱚᱲᱟᱜ ᱤᱧ ᱥᱮᱱᱚᱜ᱾ ᱛᱟᱲᱟᱢ ᱛᱮ ᱵᱟᱨᱥᱤᱧ ᱞᱟᱜᱟᱣᱮᱱ, 5 ᱫᱤᱱ ᱛᱟᱦᱮᱱ, ᱱᱚᱛᱮ ᱛᱮᱨᱮᱧ ᱩᱴᱷᱟᱹᱣ᱾ ᱡᱩᱫᱤ ᱠᱚ ᱠᱩᱞᱤᱭᱤᱧᱟ ᱪᱮᱫ ᱠᱷᱟᱹᱛᱤᱨ ᱱᱚᱝᱠᱟ ᱱᱚᱝᱠᱟ ᱠᱟᱛᱷᱟ, ᱤᱧᱤᱧ ᱞᱟᱹᱭᱟ ᱱᱩᱜᱼᱩ ᱱᱩᱭ ᱤᱨᱤᱞᱤᱧ ᱠᱚᱲᱟ ᱠᱷᱟᱹᱛᱤᱨ ᱡᱚᱛᱚᱱᱟᱜ ᱜᱚᱱᱰᱚᱜᱳᱞ ᱮᱱᱟ, ᱟᱹᱞᱤᱧ ᱞᱤᱧ ᱠᱷᱟᱹᱯᱟᱹᱨᱤᱱᱟ, ᱚᱱᱟ ᱠᱷᱟᱹᱛᱤᱨ ᱤᱧ ᱛᱮᱦᱮᱧ ᱠᱷᱚᱱ ᱥᱟᱹᱜᱟᱹᱭᱤᱧ ᱛᱚᱯᱟᱜ ᱠᱮᱫᱟ᱾ ᱛᱮᱧᱟᱝ, ᱤᱧ ᱫᱤᱫᱤ ᱫᱚ ᱤᱫᱤ ᱛᱚᱨᱟᱭᱟᱢ ᱥᱮ᱾ ᱤᱫᱤ ᱦᱚᱸ ᱵᱟᱹᱧ ᱤᱫᱤᱭᱟ, ᱱᱩᱭᱮ ᱚᱯᱚᱢᱟᱱ ᱠᱟᱹᱫᱤᱧᱟ᱾ ᱛᱮᱧᱟᱝ, ᱠᱟᱛᱷᱟ ᱟᱸᱡᱚᱢ ᱛᱤᱧ ᱢᱮᱥᱮ᱾ ᱧᱮᱞ ᱢᱮ ᱛᱟᱞᱟᱝ, ᱟᱞᱟᱝ ᱫᱚ ᱡᱚᱴᱟ ᱡᱚᱴᱟ ᱰᱚᱵᱚ ᱰᱚᱵᱚ ᱞᱟᱹᱰᱩ ᱠᱚᱢ ᱠᱤᱨᱤᱧ ᱟᱹᱧᱟ, ᱦᱮᱸ ᱥᱮ? ᱟᱢ ᱱᱩᱭ ᱫᱟᱹᱭ ᱦᱚᱸ ᱵᱚᱨᱚᱢᱤᱧ ᱮᱢᱟᱢᱟ, ᱦᱟᱹᱱᱤ ᱫᱟᱹᱭ ᱦᱚᱸ ᱤᱫᱤ ᱛᱚᱨᱟᱭᱟ᱾ ᱵᱟᱝ, ᱱᱤᱛ ᱫᱚ ᱵᱟᱝ᱾ ᱮ ᱛᱮᱧᱟᱝ, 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 ᱵᱟᱨᱭᱟ, ᱯᱩᱱᱭᱟᱹ, ᱢᱚᱬᱮ ᱜᱚᱴᱟᱝ ᱜᱟᱱᱤᱧ ᱮᱢᱟᱢᱟ᱾ ᱛᱮᱧᱟᱝ, ᱟᱸᱡᱚᱢ ᱢᱮ, ᱮ ᱛᱮᱧᱟᱝ᱾